ᱡᱤᱭᱚᱱ ᱟᱹᱨᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱛ ᱥᱟᱞᱟᱜ ᱤᱧ ᱟᱛᱟᱝ ᱫᱟᱨᱟᱢᱮᱫ ᱯᱮ ᱠᱟᱱᱟ᱾ ᱥᱟᱱᱟᱢ ᱠᱚ ᱡᱚᱦᱟᱨ᱾ ᱛᱮᱦᱮᱧ ᱱᱚᱣᱟ ᱵᱷᱤᱰᱤᱭᱳ ᱨᱮᱧ ᱞᱟᱹᱭ ᱟᱯᱮᱭᱟ ᱟᱨ ᱱᱚᱣᱟ ᱠᱷᱚᱵᱚᱨ ᱥᱩᱛᱨᱚ ᱞᱮᱠᱟᱛᱮ ᱵᱟᱰᱟᱭ ᱧᱟᱢ ᱟᱠᱟᱱᱟ, ᱚᱠᱟ ᱫᱚ ᱢᱟᱭᱭᱟ ᱥᱟᱢᱟᱱ ᱡᱳᱡᱽᱱᱟ᱾ ᱱᱚᱣᱟ ᱢᱟᱭᱭᱟ ᱥᱟᱢᱟᱱ ᱡᱳᱡᱽᱱᱟ ᱨᱮ ᱚᱠᱟ ᱫᱚ ᱱᱤᱛᱚᱜ 5000 ᱴᱟᱠᱟ ᱠᱚ ᱧᱟᱢᱟ᱾ ᱟᱨ ᱱᱚᱣᱟ ᱫᱚ ᱱᱚᱝᱠᱟ ᱞᱮᱠᱟᱛᱮ 5000 ᱴᱟᱠᱟ ᱠᱚ ᱧᱟᱢᱟ, ᱚᱠᱟ ᱫᱚ 2 ᱢᱟᱹᱦᱱᱟᱹ ᱨᱮᱭᱟᱜ ᱠᱤᱥᱛ ᱠᱟᱱᱟ᱾ ᱱᱚᱣᱟ ᱠᱤᱥᱛ ᱢᱮᱛᱟᱜ ᱢᱮ ᱰᱤᱥᱮᱢᱵᱚᱨ ᱢᱟᱹᱦᱱᱟᱹ ᱟᱨ ᱡᱟᱱᱩᱣᱟᱨᱤ ᱢᱟᱹᱦᱱᱟᱹ᱾ ᱟᱨ ᱱᱚᱝᱠᱟ ᱞᱮᱠᱟᱛᱮ 5000 ᱴᱟᱠᱟ ᱦᱩᱭᱩᱜ ᱠᱟᱱᱟ᱾ ᱟᱨ ᱜᱚᱜᱚ ᱡᱚᱱᱟ ᱞᱟᱹᱜᱤᱫ ᱟᱹᱰᱤ ᱨᱟᱹᱥᱠᱟᱹᱣᱟᱱᱟᱜ ᱠᱷᱚᱵᱚᱨ ᱠᱟᱱᱟ᱾ ᱟᱨ ᱱᱚᱣᱟ ᱫᱚ ᱚᱠᱟ ᱞᱟᱦᱟ ᱨᱮᱜᱮ ᱠᱚ ᱧᱟᱢ ᱠᱮᱭᱟ, ᱚᱠᱟ ᱫᱚ 28 ᱰᱤᱥᱮᱢᱵᱚᱨ ᱱᱚᱣᱟ ᱯᱚᱭᱥᱟ ᱴᱨᱟᱱᱥᱯᱷᱟᱨ ᱨᱮᱭᱟᱜ ᱠᱟᱛᱷᱟ ᱛᱟᱦᱮᱸ ᱠᱟᱱᱟ᱾ ᱟᱨ ᱚᱱᱠᱟ ᱞᱮᱠᱟᱛᱮ ᱩᱱ ᱦᱤᱞᱳᱜ ᱚᱠᱟ ᱱᱚᱣᱟ ᱯᱨᱳᱜᱨᱟᱢ ᱚᱠᱟ ᱠᱚ ᱥᱛᱷᱟᱜᱤᱛ ᱠᱮᱫᱟ ᱥᱮ ᱵᱟᱝ ᱦᱩᱭ ᱞᱮᱱᱟ, ᱟᱨ ᱱᱚᱣᱟ ᱫᱚ ᱚᱱᱟ ᱠᱷᱟᱹᱛᱤᱨ ᱛᱮ ᱵᱟᱝ ᱦᱩᱭ ᱞᱮᱱᱟ, ᱚᱠᱟ ᱫᱚ ᱵᱷᱟᱨᱚᱛ ᱫᱤᱥᱚᱢ ᱨᱮᱱ ᱞᱟᱦᱟ ᱛᱮᱱᱤᱡ ᱯᱨᱚᱫᱷᱟᱱ ᱢᱚᱱᱛᱨᱤ ᱢᱚᱱᱢᱳᱦᱚᱱ ᱥᱤᱝ, ᱱᱩᱭ ᱢᱚᱱᱢᱳᱦᱚᱱ ᱥᱤᱝ ᱜᱮ ᱚᱠᱟ ᱫᱚ ᱱᱚᱣᱟ ᱫᱷᱩᱲᱤ ᱫᱷᱟᱹᱨᱛᱤ ᱵᱟᱹᱜᱤᱭᱟᱫᱟ, ᱵᱚᱸᱜᱟ ᱛᱟᱞᱟᱭᱮᱱᱟᱭ᱾ ᱟᱨ ᱚᱱᱟ ᱛᱟᱞᱟᱨᱮ ᱱᱚᱣᱟ ᱯᱨᱳᱜᱨᱟᱢ ᱫᱚ ᱚᱨᱟᱢ ᱵᱟᱝ ᱡᱩᱛᱩᱜ ᱠᱟᱱᱟ, ᱟᱨ ᱚᱱᱟ ᱞᱮᱠᱟ ᱛᱮᱠᱚ ᱩᱱ ᱦᱤᱞᱳᱜ ᱠᱚ ᱠᱮᱱᱥᱮᱞ ᱠᱮᱫᱟ᱾ ᱟᱨ ᱦᱚᱸᱜᱼᱚᱭ ᱚᱠᱟ ᱫᱚ ᱱᱚᱣᱟ ᱦᱮᱢᱚᱱᱛ ᱥᱚᱨᱮᱱ ᱚᱠᱟ ᱨᱟᱸᱪᱤ ᱨᱮ ᱯᱨᱳᱜᱨᱟᱢᱟ, ᱟᱨ ᱚᱠᱟ 6 ᱡᱟᱱᱩᱣᱟᱨᱤ ᱦᱤᱞᱳᱜ ᱱᱚᱣᱟ ᱯᱨᱳᱜᱨᱟᱢ ᱦᱩᱭᱩᱜᱼᱟ᱾ ᱤᱴᱤᱵᱷᱤ ᱵᱷᱟᱨᱚᱛ ᱨᱮᱭᱟᱜ ᱠᱷᱚᱵᱚᱨ ᱥᱩᱛᱨᱚ ᱞᱮᱠᱟᱛᱮ ᱥᱮ ᱚᱱᱟ ᱪᱮᱱᱮᱞ ᱦᱚᱛᱮ ᱛᱮ ᱵᱟᱰᱟᱭ ᱧᱟᱢ ᱟᱠᱟᱱᱟ᱾ ᱟᱨ ᱱᱚᱝᱠᱟ ᱞᱮᱠᱟᱛᱮ 6 ᱡᱟᱱᱩᱣᱟᱨᱤ ᱦᱤᱞᱳᱜ ᱜᱚᱜᱚ ᱡᱚᱱᱟᱣᱟᱜ ᱚᱠᱟ ᱯᱟᱥᱵᱩᱠ ᱠᱟᱱᱟ, ᱱᱚᱣᱟ ᱯᱟᱥᱵᱩᱠ ᱨᱮ ᱯᱚᱭᱥᱟ ᱠᱚ ᱴᱨᱟᱱᱥᱯᱷᱟᱨᱟ᱾ ᱟᱨ ᱚᱠᱟ ᱡᱟᱱᱩᱣᱟᱨᱤ ᱢᱟᱹᱦᱱᱟᱹ ᱨᱮᱭᱟᱜ ᱠᱤᱥᱛ ᱠᱟᱱᱟ, ᱚᱱᱟ ᱫᱚ 11 ᱡᱟᱱᱩᱣᱟᱨᱤ ᱦᱤᱞᱳᱜ ᱜᱚᱜᱚ ᱡᱚᱱᱟᱣᱟᱜ ᱯᱟᱥᱵᱩᱠ ᱨᱮᱠᱚ ᱯᱚᱭᱥᱟ ᱠᱚ ᱴᱨᱟᱱᱥᱯᱷᱟᱨᱟ᱾ ᱟᱨ ᱱᱚᱝᱠᱟ ᱞᱮᱠᱟᱛᱮ ᱱᱤᱛᱚᱜ ᱜᱚᱜᱚ ᱡᱚᱱᱟ ᱠᱚ ᱞᱟᱹᱜᱤᱫ ᱟᱹᱰᱤ ᱨᱟᱹᱥᱠᱟᱹᱣᱟᱱᱟᱜ ᱠᱷᱚᱵᱚᱨ ᱠᱟᱱᱟ ᱥᱮ ᱯᱚᱨᱦᱚᱣᱟᱱᱟᱜ ᱠᱷᱚᱵᱚᱨ ᱠᱟᱱᱟ᱾ ᱪᱮᱫᱟᱜ ᱡᱮ ᱜᱚᱜᱚ ᱡᱚᱱᱟ ᱟᱭᱢᱟ ᱫᱤᱱ ᱠᱷᱚᱡ ᱱᱚᱣᱟ ᱚᱠᱟ ᱫᱚ ᱠᱚᱭᱚᱜ ᱦᱚᱨ ᱨᱮ ᱢᱮᱱᱟᱜ ᱠᱚᱣᱟ ᱡᱮ ᱯᱟᱭᱥᱟ ᱛᱤᱥ ᱦᱤᱡᱩᱜᱼᱟ, ᱛᱤᱥ ᱞᱮ ᱧᱟᱢᱟ, ᱱᱚᱝᱠᱟ ᱧᱮᱞᱚᱜ ᱠᱟᱱᱟ ᱥᱮ ᱱᱚᱝᱠᱟ ᱠᱚ ᱢᱮᱱᱮᱫ ᱠᱟᱱᱟ᱾ ᱟᱫᱚ ᱱᱤᱛᱚᱜ ᱱᱚᱣᱟ ᱠᱚ ᱠᱷᱚᱵᱚᱨ ᱞᱮᱠᱟᱛᱮ ᱥᱮ ᱱᱚᱣᱟ ᱠᱷᱚᱵᱚᱨ ᱧᱟᱢ ᱟᱠᱟᱱ ᱞᱮᱠᱟᱛᱮ ᱢᱤᱫ ᱟᱹᱰᱤ ᱨᱟᱹᱥᱠᱟᱹᱣᱟᱱᱟᱜ ᱠᱷᱚᱵᱚᱨ ᱠᱟᱱᱟ᱾ ᱟᱨ ᱜᱚᱜᱚ ᱡᱚᱱᱟᱣᱟᱜ ᱯᱟᱥᱵᱩᱠ ᱨᱮ ᱱᱚᱣᱟ ᱞᱮᱠᱟᱛᱮ ᱢᱮᱛᱟᱜ ᱢᱮ ᱟᱹᱰᱤ ᱩᱥᱟᱹᱨᱟ ᱜᱮ ᱯᱚᱭᱥᱟ ᱴᱨᱟᱱᱥᱯᱷᱟᱨᱚᱜᱼᱟ᱾ ᱟᱨ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫᱮᱫ ᱠᱟᱱᱟ᱾ ᱢᱟ ᱥᱟᱱᱟᱢ ᱠᱚ ᱡᱚᱦᱟᱨ᱾